ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ ᱜᱩᱨᱩ, ᱤᱧ ᱫᱚ ᱪᱮᱞᱟ ᱠᱟᱹᱱᱟᱹᱧ, ᱥᱩᱥᱤᱞ ᱢᱩᱨᱢᱩ ᱩᱯᱨᱩᱢ ᱛᱤᱧ, ᱱᱚᱣᱟ ᱵᱮᱝᱜᱚᱞ ᱯᱚᱱᱚᱛ ᱠᱷᱚᱱᱤᱧ ᱢᱮᱱᱮᱫ᱾ ᱚᱞ ᱪᱤᱠᱤ ᱛᱮᱜᱮ ᱫᱷᱚᱨᱚᱢ ᱨᱮᱱ ᱵᱤᱫᱩ ᱪᱟᱸᱫᱟᱱ ᱢᱮᱱᱟᱜ ᱠᱤᱱᱟ ᱵᱚᱸᱜᱟ᱾ ᱜᱩᱨᱩ ᱜᱚᱢᱠᱮᱭᱟᱜ ᱚᱞ ᱜᱮᱧ ᱯᱨᱚᱪᱟᱨᱮᱫ ᱢᱟ᱾ ᱛᱮᱦᱮᱧ ᱫᱚ ᱡᱷᱮᱸᱴ ᱵᱚᱸᱜᱟ, 1977 ᱥᱟᱞ ᱢᱟᱦᱟ ᱢᱟᱹᱦᱤᱛ ᱞᱮᱠᱟᱛᱮ ᱛᱮᱦᱮᱧ ᱫᱚ ᱡᱷᱮᱸᱴ ᱵᱚᱸᱜᱟ ᱠᱟᱱ᱾ ᱛᱮᱦᱮᱧ ᱫᱚ ᱡᱷᱮᱸᱴ ᱵᱚᱸᱜᱟ 28 ᱢᱟᱹᱦᱤᱛ ᱟᱨ ᱢᱟᱦᱟ ᱫᱚ ᱵᱟᱞᱮ ᱢᱟᱦᱟ ᱠᱟᱱ᱾ ᱜᱩᱨᱩ ᱜᱚᱢᱠᱮ ᱯᱚᱱᱰᱤᱛ ᱨᱟᱹᱜᱷᱩ ᱢᱩᱨᱢᱩ ᱡᱟᱦᱟᱸ ᱥᱟᱨᱱᱟ ᱫᱷᱚᱨᱚᱢ ᱦᱤᱛᱟᱹᱞᱟᱹᱭ ᱠᱷᱚᱱ ᱜᱮ ᱦᱤᱛᱟᱹᱞ ᱫᱚ ᱧᱩᱢ ᱟᱠᱟᱫ, ᱟᱵᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱ ᱛᱟᱵᱚᱱᱟ, ᱢᱟᱧ ᱞᱟᱹᱭᱮᱫ ᱛᱟᱵᱚᱱᱟ᱾ ᱚᱱᱟ ᱠᱷᱚᱱᱟᱜ ᱜᱮ ᱮᱸᱜᱟᱧ ᱠᱚ ᱟᱹᱯᱩᱧ ᱠᱚ ᱡᱟᱦᱟᱸ ᱠᱚᱨᱮᱧ ᱮᱛᱚᱢ ᱠᱚᱧ ᱥᱟᱢᱟᱝ ᱯᱮ ᱪᱮᱞᱮᱧ ᱠᱟᱧ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱞᱟᱹᱭᱮᱫ ᱛᱟᱵᱚᱱᱟ᱾ ᱢᱟᱹᱱᱢᱤ ᱦᱚᱯᱚᱱ ᱠᱤᱱ ᱚᱱᱠᱟ ᱠᱤᱱ ᱟᱬᱜᱚ ᱜᱟᱱ ᱮᱱ ᱫᱚ, ᱨᱟᱹᱥᱠᱟᱹ ᱥᱮᱞᱮᱫ ᱦᱟᱸᱥ ᱦᱟᱸᱥᱞᱤ ᱠᱤᱱ ᱟᱢ ᱠᱤᱱ ᱨᱟᱹᱲ ᱟᱫ ᱢᱮ᱾ ᱥᱟᱨᱱᱟ ᱫᱷᱚᱨᱚᱢ ᱦᱤᱛᱟᱹᱞᱟᱹᱭ ᱢᱟᱨᱟᱝ ᱵᱩᱨᱩ ᱦᱤᱨᱞᱮ ᱜᱩᱨᱩ ᱜᱚᱢᱠᱮ ᱦᱤᱛᱟᱹᱞᱟᱹᱭ᱾ ᱢᱟ ᱤᱧᱟᱹᱜ ᱠᱚᱱᱴᱟᱠᱴ ᱱᱚᱢᱵᱚᱨ 7363039995᱾ ᱢᱟ ᱚᱞ ᱪᱤᱠᱤ ᱠᱤᱱ ᱢᱮᱱ ᱠᱮᱫ, ᱡᱟᱦᱟᱸ ᱠᱚᱨᱮᱧ ᱮᱛᱚᱢ ᱠᱚᱧ ᱥᱟᱢᱟᱝ ᱯᱮ ᱪᱮᱞᱮᱧ ᱠᱷᱟᱱ ᱮᱸᱜᱟᱧ ᱠᱚ ᱟᱹᱯᱩᱧ ᱠᱚ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱯᱨᱚᱪᱟᱨᱮᱫ ᱛᱟᱵᱚᱱᱟ᱾ ᱢᱟ ᱤᱧᱟᱹᱜ ᱠᱚᱱᱴᱟᱠᱴ ᱱᱚᱢᱵᱚᱨ 7363039995 ᱯᱨᱚᱪᱟᱨᱮᱫ ᱛᱟᱵᱚᱱᱟ᱾ ᱡᱟᱦᱟᱸ ᱠᱚᱨᱮ ᱮᱛᱚᱢ ᱠᱚᱧ ᱥᱟᱢᱟᱝ ᱯᱮ ᱪᱮᱞᱮᱧ ᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱵᱚᱣᱟᱜ ᱥᱟᱱᱛᱟᱲ ᱠᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱠᱚᱣᱟᱜ ᱫᱷᱚᱨᱚᱢ ᱜᱨᱚᱱᱛᱷᱚ ᱫᱚ ᱦᱤᱛᱟᱹᱞ ᱠᱟᱱᱟ᱾ ᱟᱵᱚ ᱥᱟᱱᱛᱟᱲ ᱠᱚᱣᱟᱜ ᱫᱷᱚᱨᱚᱢ ᱜᱨᱚᱱᱛᱷᱚ ᱦᱤᱛᱟᱹᱞ ᱠᱟᱱ ᱛᱟᱵᱚᱱᱟ᱾ ᱢᱟ ᱥᱟᱱᱟᱢ ᱮᱸᱜᱟᱧ ᱠᱚ ᱟᱹᱯᱩᱧ ᱠᱚ ᱥᱟᱲᱟ ᱥᱮᱞᱮᱫ ᱡᱚᱦᱟᱨ᱾